ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱡᱤ ᱢᱟᱹᱭ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ᱾ ᱥᱟᱸᱡᱽᱞᱤᱜ ᱠᱟᱱ ᱮᱸᱜᱟᱛ ᱟᱯᱟᱛ ᱫᱚ ᱥᱟᱹᱡᱤ ᱢᱟᱹᱭ ᱠᱤᱱ ᱵᱟᱦᱱᱟ ᱠᱮᱫᱮᱭᱟ᱾ ᱞᱟᱹᱭᱟᱠᱚ ᱟᱹᱰᱤ ᱫᱩᱠ ᱦᱟᱨᱠᱮᱛ ᱛᱟᱞᱟᱨᱮ ᱦᱟᱨᱟ ᱟᱠᱟᱱᱟ ᱱᱩᱭ ᱫᱚ᱾ ᱟᱹᱰᱤ ᱠᱚ ᱥᱟᱸᱜᱮᱭᱟ ᱠᱩᱲᱤ ᱵᱚᱭᱦᱟ, ᱢᱮᱱᱮᱠ ᱵᱟᱨᱮᱛᱮᱫ ᱠᱚᱫᱚᱭ ᱢᱤᱫ ᱜᱚᱴᱮᱱ ᱜᱮᱭᱟ᱾ ᱥᱟᱱᱟᱢ ᱜᱮ ᱱᱤᱛᱚᱜ ᱫᱚᱠᱚ ᱦᱟᱨᱟ ᱵᱩᱨᱩᱭᱮᱱᱟ᱾ ᱠᱚᱨᱚᱡ ᱢᱚᱴᱚᱡ ᱢᱟᱪᱟ ᱜᱮ ᱜᱷᱟᱨᱚᱸᱡᱽ ᱪᱟᱞᱟᱜ ᱠᱟᱱ ᱛᱟᱠᱚ ᱛᱟᱦᱮᱸ ᱠᱟᱱᱛᱮ ᱥᱟᱹᱡᱤ ᱢᱟᱹᱭ ᱛᱟᱠᱚ ᱟᱹᱰᱤ ᱟᱭᱢᱟ ᱚᱞᱚᱜ ᱯᱟᱲᱦᱟᱣ ᱫᱚ ᱵᱟᱝ ᱠᱚ ᱥᱮᱬᱟ ᱞᱮᱫᱟ᱾ ᱥᱟᱹᱡᱤ ᱢᱟᱹᱭ ᱛᱮᱫ ᱡᱟᱦᱟᱸ ᱞᱮᱠᱟᱛᱮ ᱢᱮᱴᱨᱤᱠ ᱦᱟᱹᱵᱤᱡ ᱮ ᱨᱟᱠᱟᱵ ᱞᱮᱱ ᱜᱮᱭᱟ᱾ ᱥᱟᱹᱡᱤ ᱢᱟᱹᱭ ᱧᱮᱞ ᱛᱮᱫᱚᱭ ᱠᱷᱟᱴᱚ ᱜᱮᱭᱟ, ᱢᱮᱱᱮᱠ ᱢᱮᱫ ᱢᱩᱴᱷᱟᱹᱱ ᱛᱮᱫᱚ ᱵᱟᱭ ᱠᱚᱢᱟ᱾ ᱛᱤᱸᱜᱩ ᱛᱷᱤᱨ ᱠᱟᱛᱮᱢ ᱠᱚᱭᱚᱜ ᱦᱟᱯᱮ ᱠᱟᱜᱼᱟ ᱟᱨᱮᱢ ᱢᱮᱱ ᱠᱮᱭᱟ, ᱥᱮᱨᱢᱟ ᱵᱟᱵᱟ ᱫᱚ ᱱᱩᱭ ᱴᱷᱮᱱ ᱜᱮ ᱥᱟᱱᱟᱢ ᱨᱩᱯ ᱫᱚ ᱠᱚᱴᱟ ᱪᱟᱵᱟ ᱟᱠᱟᱫ ᱪᱮᱫ ᱪᱚᱝ᱾ ᱟᱨ ᱟᱠᱚ ᱚᱲᱟᱜ ᱨᱮᱱ ᱠᱩᱲᱤ ᱠᱚ ᱢᱩᱫᱽᱨᱮ ᱟᱡ ᱢᱚᱛᱚ ᱫᱚ ᱪᱮᱫᱟᱜ ᱴᱚᱴᱷᱟ ᱨᱮᱜᱮ ᱥᱚᱨᱮᱥ ᱜᱮᱭᱟ᱾ ᱚᱱᱟᱛᱮ ᱛᱤᱱᱟᱹᱜ ᱛᱤᱱᱟᱹᱜ ᱯᱮᱲᱟ ᱠᱚᱪᱚᱝ ᱩᱱᱤ ᱨᱮ ᱢᱮᱫ ᱰᱷᱟᱝ ᱞᱮᱱ ᱛᱟᱠᱚ ᱜᱮᱭᱟ᱾ ᱢᱮᱱᱠᱷᱟᱱ ᱮᱸᱜᱟᱛ ᱟᱯᱟᱛᱟᱜ ᱢᱚᱱ ᱫᱚ ᱦᱚᱢᱚᱧ ᱜᱚᱨᱚᱧᱚᱜ ᱠᱟᱱ ᱛᱟᱦᱮᱸ ᱠᱟᱱᱟ᱾ ᱩᱱᱤ ᱮᱴᱟᱜ ᱚᱲᱟᱜ ᱠᱳᱞ ᱠᱟᱭ ᱫᱚ᱾ ᱚᱱᱟᱛᱮ ᱯᱮᱲᱟ ᱫᱚ ᱵᱟᱝᱠᱤᱱ ᱟᱛᱟᱝ ᱦᱟᱛᱟᱲᱮᱫ ᱠᱚ ᱛᱟᱦᱮᱸ ᱠᱟᱱᱟ᱾ ᱥᱟᱹᱡᱤ ᱢᱟᱹᱭ ᱫᱚ ᱵᱟᱹᱭᱦᱟᱹᱲ ᱨᱮᱭᱟᱜ ᱦᱟᱹᱨᱭᱟᱹᱲ ᱫᱷᱩᱵᱤ ᱜᱷᱟᱥ ᱞᱮᱠᱟᱭ ᱞᱮᱜᱮᱡ ᱞᱮᱜᱮᱡ ᱮᱱᱟ᱾ ᱡᱟᱦᱟᱸᱭ ᱠᱚᱲᱟ ᱥᱟᱶ ᱡᱟᱦᱟᱱ ᱞᱟᱹᱭ ᱞᱟᱴᱷᱟ ᱫᱚ ᱵᱟᱹᱱᱩᱜ ᱛᱟᱭᱟ᱾ ᱡᱟᱦᱟᱸᱭ ᱠᱩᱲᱤ ᱠᱚ ᱞᱮᱠᱟ ᱵᱮᱦᱟᱨ ᱵᱟᱹᱲᱤᱡ ᱦᱚᱸ ᱵᱟᱹᱱᱩᱜ ᱛᱟᱭᱟ᱾ ᱡᱟ ᱡᱟᱹᱨᱩᱲᱮ ᱵᱩᱡᱷᱟᱹᱣᱟ ᱤᱱᱟᱹ ᱜᱮ ᱨᱚᱲᱟ, ᱚᱱᱟ ᱦᱚᱸ ᱢᱤᱨᱩ ᱟᱲᱟᱝ ᱛᱮ ᱢᱟᱹᱦᱤᱨ ᱟᱨ ᱦᱮᱲᱮᱢ᱾ ᱥᱟᱱᱟᱢ ᱦᱚᱲ ᱜᱮ ᱩᱱᱤᱭᱟᱜ ᱨᱚᱲ ᱫᱚ ᱟᱹᱰᱤ ᱠᱚ ᱠᱩᱥᱤᱭᱟᱛᱟᱭᱟ᱾ ᱢᱤᱫ ᱥᱮᱨᱢᱟ ᱯᱮᱲᱟ ᱫᱚ ᱥᱟᱹᱡᱤ ᱢᱟᱹᱭ ᱠᱚ ᱧᱮᱞ ᱤᱫᱤ ᱠᱮᱫᱮᱭᱟ᱾ ᱯᱮᱲᱟ ᱫᱚ ᱧᱮᱞ ᱛᱚᱨᱟ ᱠᱚ ᱠᱩᱥᱤᱭᱮᱱᱟ᱾ ᱱᱤᱭᱟᱹ ᱫᱚᱢ ᱮᱸᱜᱟᱛ ᱟᱯᱟᱛ ᱦᱚᱸ ᱯᱮᱲᱟ ᱫᱚᱠᱤᱱ ᱟᱛᱟᱝ ᱠᱮᱫ ᱠᱚᱜᱮᱭᱟ᱾ ᱵᱷᱟᱞᱟ ᱛᱤᱱ ᱫᱤᱱ ᱤᱱᱠᱟᱹ ᱫᱚᱠᱤᱱ ᱫᱚᱦᱚ ᱠᱮᱭᱟ? ᱥᱟᱹᱡᱤ ᱢᱟᱹᱭ ᱫᱚ ᱟᱹᱪᱤᱨ ᱯᱟᱹᱪᱤᱨ ᱵᱟᱠᱷᱳᱞ ᱛᱮᱠᱚ ᱤᱫᱤ ᱠᱮᱫᱮᱭᱟ᱾ ᱡᱚᱲᱟ ᱡᱚᱲᱟ ᱱᱟᱦᱮᱞ, ᱢᱤᱦᱩ ᱢᱮᱨᱚᱢ, ᱢᱤᱫ ᱜᱚᱲᱟ ᱥᱤᱢ ᱥᱩᱠᱨᱤ ᱦᱚᱸ ᱚᱱᱠᱟ ᱥᱟᱸᱜᱮ ᱜᱮ᱾ ᱜᱩᱛᱤ ᱫᱟᱹᱥᱤ ᱟᱭᱢᱟ ᱠᱚ ᱟᱹᱪᱩᱨᱚᱜ ᱠᱟᱱᱟ᱾ ᱵᱤᱞᱟᱹᱱ ᱵᱟᱹᱭᱦᱟᱹᱲ ᱨᱮ ᱡᱩᱢᱤ ᱛᱟᱠᱚ ᱵᱟᱨ ᱯᱮ ᱜᱚᱴᱟᱝ ᱦᱳᱲᱳ ᱢᱩᱨᱟᱹᱭ, ᱪᱮᱫ ᱛᱮᱦᱚᱸ ᱵᱟᱠᱚ ᱨᱮᱸᱜᱮᱡᱼᱟ᱾ ᱱᱚᱣᱟ ᱠᱚ ᱧᱮᱞᱛᱮ ᱥᱟᱹᱡᱤ ᱢᱟᱹᱭ ᱫᱚ ᱟᱠᱚ ᱚᱲᱟᱜ ᱨᱮᱭᱟᱜ ᱫᱤᱥᱟᱹ ᱦᱮᱡ ᱟᱭᱟ᱾ ᱮᱱᱛᱮ ᱟᱠᱚ ᱫᱚᱠᱚ ᱨᱮᱸᱜᱮᱡ ᱜᱮᱭᱟ᱾ ᱢᱮᱱᱠᱷᱟᱱ ᱛᱷᱚᱲᱟ ᱫᱤᱱ ᱛᱮᱜᱮ ᱥᱟᱹᱡᱤᱭᱟᱜ ᱱᱚᱥᱤᱵ ᱫᱚ ᱯᱮᱴᱛᱟᱭᱮᱱ ᱛᱟᱭᱟ᱾ ᱦᱟᱱᱟᱨ ᱛᱮᱫᱟᱜ ᱜᱚᱧᱡᱚᱱ ᱯᱟᱲᱟᱣ ᱟᱫᱮᱭᱟ᱾ ᱱᱚᱣᱟ ᱵᱟᱠᱷᱚᱨ ᱫᱚ ᱟᱹᱪᱩ ᱫᱟᱲᱮᱭᱟᱜᱼᱟ ᱥᱮ ᱵᱟᱝ ᱵᱷᱟᱞᱟ? ᱵᱮᱨᱮᱫ ᱛᱚᱨᱟ ᱵᱤᱨᱚᱢ ᱞᱮᱱᱠᱷᱟᱱ ᱜᱮ ᱦᱟᱱᱟᱨ ᱛᱮᱫᱟᱜ ᱪᱷᱟᱱᱠᱟᱣ ᱟᱸᱡᱚᱢ ᱦᱩᱭᱩᱜ ᱠᱟᱱ ᱛᱟᱭᱟ᱾ ᱦᱟᱱᱟᱨ ᱛᱮᱫ ᱮ ᱮᱜᱮᱨᱟ, ᱨᱮᱸᱜᱮᱡ ᱚᱲᱟᱜ ᱨᱮᱱ ᱠᱩᱲᱤ, ᱱᱚᱰᱮ ᱜᱷᱤᱱᱱᱮ ᱮᱨᱟ ᱦᱮᱡ ᱟᱠᱟᱱᱟ, ᱠᱟᱹᱢᱤ ᱠᱚᱫᱚ ᱵᱟᱹᱱᱩᱜ ᱛᱟᱢᱟ, ᱢᱟ ᱛᱤᱠᱤᱱ ᱦᱟᱹᱵᱤᱡ ᱥᱟᱸᱰᱟᱝ ᱠᱚᱜ ᱢᱮ, ᱧᱤᱫᱟᱹ ᱫᱚ ᱚᱠᱟᱛᱮᱢ ᱪᱟᱞᱟᱣ ᱞᱮᱱᱟ? ᱱᱚᱜᱼᱚᱭ ᱱᱩᱱ ᱢᱟᱨᱟᱝ ᱵᱮᱲᱟᱭᱮᱱ ᱨᱮᱦᱚᱸ᱾ ᱱᱚᱣᱟ ᱮᱜᱮᱨ ᱥᱟᱹᱡᱤ ᱫᱚ ᱡᱟᱝ ᱡᱮᱨ ᱨᱮ ᱵᱷᱤᱡᱟᱹᱣ ᱟᱭᱟ᱾ ᱢᱮᱱᱠᱷᱟᱱ ᱪᱮᱫ ᱮ ᱢᱮᱱᱟ? ᱢᱤᱫ ᱠᱟᱛᱷᱟ ᱜᱟᱱ ᱦᱚᱸ ᱵᱟᱭ ᱨᱚᱲ ᱨᱩᱣᱟᱹᱲᱟ᱾ ᱩᱱᱤ ᱫᱚ ᱚᱱᱟᱛᱮ ᱥᱟᱨᱟ ᱫᱤᱱ ᱩᱫᱩᱨ ᱫᱷᱩᱯᱩᱲᱮ ᱠᱟᱹᱢᱤᱭᱟ᱾ ᱡᱚᱢ ᱧᱩ ᱨᱮᱭᱟᱜ ᱚᱠᱟ ᱴᱷᱤᱠᱟᱹᱱ ᱜᱮ ᱵᱟᱹᱱᱩᱜ ᱛᱟᱭᱟ᱾ ᱱᱟᱢᱮᱨ ᱠᱤᱥᱟᱹᱲ ᱚᱲᱟᱜ ᱨᱮ ᱯᱟᱲᱟᱣ ᱟᱠᱟᱱᱟ᱾ ᱱᱚᱣᱟ ᱠᱷᱚᱱ ᱵᱚᱨᱚᱝ ᱨᱮᱸᱜᱮᱡ ᱚᱲᱟᱜ ᱜᱮ ᱵᱮᱥᱟ᱾ ᱥᱟᱹᱡᱤ ᱢᱟᱹᱭ ᱫᱚ ᱟᱹᱰᱤ ᱜᱩᱱᱤ ᱵᱷᱟᱹᱵᱤᱜᱼᱟ, ᱢᱮᱱᱠᱷᱟᱱ ᱨᱚᱲ ᱫᱚ ᱵᱟᱭ ᱨᱚᱲ ᱨᱩᱣᱟᱹᱲᱟ᱾ ᱩᱱᱤ ᱫᱚ ᱠᱟᱹᱢᱤ ᱡᱚᱝ ᱮ ᱠᱟᱹᱲᱢᱤ ᱛᱟᱹᱱᱤᱡ ᱞᱮᱠᱟ᱾ ᱢᱮᱱᱠᱷᱟᱱ ᱥᱟᱹᱡᱤ ᱢᱟᱹᱭ ᱫᱚ ᱚᱠᱚᱭ ᱴᱷᱮᱱ ᱦᱚᱸ ᱱᱚᱣᱟ ᱠᱚ ᱠᱟᱛᱷᱟ ᱫᱚ ᱵᱟᱭ ᱞᱟᱹᱭ ᱵᱟᱲᱟᱭᱟ᱾ ᱟᱠᱚ ᱚᱲᱟᱜ ᱨᱮᱱ ᱠᱚ ᱦᱤᱨᱤ ᱨᱮ ᱱᱚᱣᱟ ᱠᱚ ᱠᱚᱪᱞᱚᱱ ᱫᱚ ᱵᱟᱭ ᱞᱟᱹᱭ ᱟᱠᱚᱣᱟ᱾ ᱦᱩᱫᱤᱥ ᱡᱚᱝᱟᱭ, ᱱᱚᱣᱟ ᱠᱚ ᱠᱟᱛᱷᱟᱧ ᱞᱟᱹᱭ ᱞᱮᱠᱷᱟᱱ ᱵᱟᱞᱟᱭᱟ ᱠᱚ ᱛᱷᱟᱯᱟ ᱛᱩᱜᱩᱜᱼᱟ᱾ ᱥᱟᱨᱟ ᱫᱤᱱᱮ ᱠᱟᱹᱢᱤ ᱡᱚᱝᱟ, ᱮᱱᱦᱚᱸ ᱦᱟᱱᱟᱨ ᱛᱮᱫ ᱫᱚ ᱠᱟᱹᱢᱤ ᱠᱚ ᱵᱟᱭ ᱠᱩᱥᱤᱭᱟᱛᱟᱭᱟ, ᱵᱚᱨᱚᱝ ᱛᱮᱜᱮᱡ ᱛᱮ ᱜᱩᱢᱮ ᱨᱚᱲᱮᱭᱟ᱾ ᱚᱱᱟᱛᱮ ᱯᱟᱹᱦᱤᱞ ᱞᱮᱠᱟ ᱞᱮᱜᱮ ᱦᱟᱹᱨᱭᱟᱹᱲ ᱦᱚᱲᱢᱚ ᱫᱚ ᱵᱟᱹᱱᱩᱜ ᱛᱟᱭᱟ ᱥᱟᱹᱡᱤ ᱢᱟᱹᱭ᱾ ᱚᱠᱟ ᱚᱠᱟ ᱡᱟᱶᱟᱭ ᱛᱮᱫ ᱫᱚ ᱥᱟᱹᱡᱤ ᱢᱟᱹᱭ ᱮ ᱠᱩᱞᱤᱭᱮ ᱜᱮᱭᱟ, "ᱟᱪᱪᱷᱟ, ᱪᱤᱠᱟᱹᱛᱮ ᱦᱚᱲᱢᱚ ᱫᱚ ᱨᱚᱦᱚᱲᱚᱜ ᱠᱟᱱ ᱛᱟᱢᱟ?" ᱢᱮᱱᱠᱷᱟᱱ ᱥᱟᱹᱡᱤ ᱢᱟᱹᱭ ᱫᱚ ᱦᱟᱱᱟ ᱱᱚᱣᱟᱭ ᱟᱹᱫᱩᱱ ᱛᱮ ᱥᱟᱹᱨᱤ ᱠᱟᱛᱷᱟ ᱫᱚᱭ ᱫᱟᱯᱟᱞᱟ᱾ ᱦᱩᱫᱤᱥᱟ, ᱥᱮ ᱞᱟᱹᱭᱟᱹᱧ, ᱟᱨ ᱞᱟᱹᱭ ᱞᱮᱠᱷᱟᱱ ᱮᱸᱜᱟ ᱦᱚᱱ ᱠᱤᱱ ᱠᱷᱟᱹᱯᱟᱹᱨᱤᱜᱼᱟ᱾ ᱵᱟᱝ, ᱵᱟᱝ, ᱵᱟᱹᱧ ᱞᱟᱹᱭᱟ᱾ ᱡᱟᱶᱟᱭ ᱫᱚᱭ ᱥᱤᱵᱤᱞᱤᱧ ᱠᱟᱱ ᱜᱮᱭᱟ᱾ ᱦᱟᱱᱟᱨ ᱛᱮᱫ ᱠᱚᱪᱞᱚᱱ ᱥᱟᱦᱚ ᱠᱟᱛᱮ ᱨᱮᱵᱮᱫ ᱮᱱ ᱜᱮᱭᱟᱭ ᱥᱟᱹᱡᱤ ᱢᱟᱹᱭ᱾ ᱦᱩᱫᱤᱥᱟᱭ, ᱢᱤᱫ ᱫᱤᱱ ᱦᱤᱞᱳᱜ ᱥᱟᱱᱟᱢᱟᱜ ᱟᱡᱟᱜ ᱜᱮ ᱦᱩᱭᱩᱜ᱾ ᱛᱤᱱᱟᱹᱜ ᱫᱤᱱ ᱵᱟᱝ ᱦᱟᱱᱟᱨ ᱛᱮᱫ ᱫᱚᱭ ᱛᱟᱦᱮᱱ? ᱞᱩᱛᱩᱨ ᱛᱩᱢᱤᱫ ᱠᱟᱛᱮ ᱛᱟᱦᱮᱱ ᱜᱮ ᱵᱮᱥ ᱫᱚ ᱦᱩᱭᱩᱜᱼᱟ᱾ ᱟᱛᱳ ᱨᱮᱱ ᱦᱚᱸ ᱟᱡᱟᱜ ᱠᱚᱪᱞᱚᱱ ᱫᱚ ᱵᱟᱭ ᱞᱟᱹᱭ ᱟᱠᱚᱣᱟ᱾ ᱢᱤᱫ ᱫᱤᱱ ᱟᱛᱳ ᱥᱟᱹᱜᱟᱹᱭ ᱮᱨᱮᱞ ᱛᱮᱫ ᱠᱩᱲᱤ ᱫᱚᱠᱚ ᱢᱮᱛᱟᱭ ᱠᱟᱱᱟ, "ᱦᱮᱸᱫᱟ ᱦᱤᱞᱤ, ᱟᱪᱪᱷᱟ, ᱚᱠᱟ ᱞᱮᱠᱟᱱ ᱦᱚᱲ ᱠᱟᱱᱟᱢ? ᱦᱟᱱᱟᱨ ᱢᱮ ᱩᱱᱟᱹᱜ ᱮ ᱠᱚᱪᱞᱚᱱᱮᱫ ᱢᱮ ᱨᱮᱦᱚᱸ ᱛᱷᱤᱨ ᱜᱮᱢ ᱛᱟᱦᱮᱱ ᱫᱚ᱾ ᱪᱮᱫᱟᱜ ᱥᱟᱱᱟᱢ ᱠᱟᱛᱷᱟ ᱫᱟᱫᱟ ᱵᱟᱢ ᱞᱟᱹᱭᱟᱭ ᱠᱟᱱᱟ? ᱞᱟᱹᱭ ᱞᱮᱠᱷᱟᱱᱮᱢ ᱦᱟᱱᱟᱨ ᱢᱮ ᱫᱚ ᱥᱚᱡᱷᱮ ᱠᱚᱜᱼᱟ᱾ ᱱᱩᱭ ᱢᱚᱛᱚ ᱜᱮ ᱠᱤᱢᱤᱱᱟᱫ ᱢᱮᱭᱟᱭ ᱥᱮ ᱪᱮᱫ? ᱡᱟᱦᱟᱸᱭ ᱫᱚ ᱵᱟᱠᱚ ᱠᱤᱢᱤᱱ ᱟᱠᱟᱫ ᱠᱚ ᱥᱮ ᱪᱮᱛᱟ?" ᱢᱮᱱᱠᱷᱟᱱ ᱥᱟᱹᱡᱤ ᱢᱟᱹᱭ ᱫᱚ ᱪᱮᱫ ᱦᱚᱸ ᱵᱟᱭ ᱢᱮᱛᱟ ᱠᱚᱣᱟ᱾ ᱩᱱᱠᱩ ᱫᱚ ᱟᱨᱦᱚᱸ ᱵᱚᱨᱚᱝ ᱪᱚᱝ ᱠᱚ ᱢᱮᱛᱟᱭᱟ, "ᱫᱟᱫᱟ ᱚᱠᱟᱨᱮ ᱪᱟᱹᱠᱨᱤᱜ ᱠᱟᱱ, ᱚᱸᱰᱮ ᱜᱮ ᱤᱫᱤ ᱢᱮᱛᱟᱭ ᱢᱮᱥᱮ᱾ ᱛᱤᱱᱟᱹᱜ ᱫᱤᱱ ᱛᱚᱞ ᱜᱟᱹᱰᱤ ᱞᱮᱠᱟ ᱱᱚᱸᱰᱮ ᱫᱚᱢ ᱛᱟᱦᱮᱱᱟ? ᱜᱚᱧᱡᱚᱱ ᱥᱟᱦᱟ ᱛᱩᱞᱩᱡ ᱚᱸᱰᱮ ᱟᱹᱥᱩᱞ ᱢᱤᱨᱩ ᱞᱮᱠᱟ ᱱᱟᱯᱟᱭᱮᱢ ᱛᱟᱦᱮᱸ ᱠᱚᱜᱼᱟ᱾ ᱱᱚᱸᱰᱮᱢ ᱚᱵᱟᱜ ᱟᱠᱟᱱᱟ ᱦᱟᱨᱚᱱ ᱡᱚᱢ᱾ ᱟᱞᱮ ᱠᱷᱟᱱ ᱡᱟᱶᱟᱭ ᱴᱷᱮᱱ ᱜᱮᱞᱮ ᱪᱟᱞᱟᱣ ᱠᱚᱜᱼᱟ, ᱪᱮᱫ ᱟᱡ ᱴᱷᱮᱱ ᱛᱟᱦᱮᱱ ᱠᱟᱱᱟ? ᱚᱱᱠᱟ ᱢᱟ ᱟᱯᱮ ᱚᱲᱟᱜ ᱨᱮᱦᱚᱸᱢ ᱛᱟᱦᱮᱸ ᱠᱚᱜ ᱜᱮᱭᱟ᱾" ᱥᱟᱹᱡᱤ ᱢᱟᱹᱭ ᱫᱚᱭ ᱢᱮᱛᱟ ᱠᱚᱣᱟ, "ᱦᱩᱫᱤᱥ ᱫᱚ ᱚᱱᱠᱟ ᱜᱤᱧ ᱦᱩᱫᱤᱥᱟ, ᱤᱠᱷᱟᱹᱱ ᱢᱮᱱ ᱫᱚ ᱟᱹᱣᱨᱤᱧ ᱢᱮᱛᱟᱭᱟ᱾" "ᱪᱮᱫ ᱞᱮᱠᱟᱱᱟᱢ ᱦᱤᱞᱤ, ᱱᱤᱛᱚᱜ ᱦᱟᱹᱵᱤᱡ ᱪᱮᱫ ᱦᱚᱸ ᱟᱹᱣᱨᱤᱢ ᱢᱮᱛᱟᱭᱟ? ᱟᱵᱚ ᱫᱚ ᱱᱟ ᱱᱩᱭ ᱞᱮᱠᱟ ᱫᱚ ᱚᱦᱚᱛᱮᱫ ᱜᱮᱵᱚᱱ ᱛᱟᱦᱮᱸ ᱠᱚᱜᱼᱟ᱾" ᱟᱨ ᱠᱷᱮᱴᱮ ᱠᱷᱮᱴᱮ ᱠᱚ ᱞᱟᱸᱫᱟᱣᱟᱭᱟ᱾ ᱦᱚᱲ ᱢᱟᱠᱚ ᱞᱟᱹᱭ ᱢᱮ, ᱚᱞᱚᱜ ᱠᱩᱲᱤ ᱮᱱ ᱨᱮᱦᱚᱸ ᱟᱫᱚᱢ ᱛᱷᱩᱝᱜᱽᱞᱤ ᱜᱮᱭᱟ᱾ ᱟᱞᱮ ᱫᱚ ᱚᱞᱚᱜ ᱯᱟᱲᱦᱟᱜ ᱵᱟᱝᱞᱮ ᱵᱟᱰᱟᱭ ᱨᱮᱦᱚᱸ ᱱᱚᱝᱠᱟᱱ ᱜᱚᱧᱡᱚᱱ ᱫᱚ ᱚᱦᱚ ᱜᱮᱞᱮ ᱥᱟᱦᱟᱣ ᱠᱮᱭᱟ᱾ ᱡᱟᱶᱟᱭ ᱵᱮᱜᱚᱨ ᱢᱤᱫ ᱫᱤᱱ ᱦᱚᱸ ᱚᱦᱚ ᱞᱮ ᱛᱟᱦᱮᱸ ᱠᱚᱜᱼᱟ᱾ ᱟᱞᱮ ᱠᱷᱟᱱ ᱫᱚ ᱦᱤᱞᱤ, ᱟᱢ ᱫᱚ ᱪᱤᱠᱟᱹᱛᱮ ᱪᱚᱢ ᱛᱟᱦᱮᱱ ᱠᱟᱱ? ᱢᱤᱫᱴᱮᱱ ᱫᱚᱭ ᱢᱮᱱ ᱠᱮᱫᱟ, "ᱪᱮᱫ ᱞᱮᱠᱟᱱ ᱵᱟᱹᱦᱩ ᱵᱤᱴᱤ ᱠᱟᱱᱟᱭ, ᱵᱮᱦᱟ ᱞᱮ ᱛᱟᱦᱮᱸ ᱫᱟᱲᱮᱭᱟᱜ ᱠᱟᱱ ᱥᱟᱺᱜᱤᱧ ᱨᱮ ᱥᱟᱱᱟᱢ ᱠᱚ ᱱᱚᱣᱟ ᱞᱮᱠᱟᱱ ᱠᱟᱛᱷᱟ ᱜᱮ ᱡᱟᱣ ᱜᱮᱠᱚ ᱨᱚᱲᱮᱭᱟ᱾ ᱱᱚᱝᱠᱟ ᱜᱮ ᱡᱟᱦᱟᱸ ᱥᱮᱱ ᱠᱷᱚᱱ ᱦᱤᱡᱩᱜ ᱨᱮ ᱵᱤᱞᱚᱢ ᱧᱚᱜ ᱞᱮᱱᱠᱷᱟᱱ ᱜᱮ ᱦᱟᱱᱦᱟᱨ ᱛᱮᱫ ᱫᱚᱭ ᱨᱚᱲᱟ, ᱦᱟᱱᱮᱢ ᱥᱮᱱ ᱟᱫ ᱟᱠᱟᱱ, ᱪᱮᱫ ᱮᱢ ᱥᱟᱞᱟ ᱟᱠᱟᱱ ᱛᱟᱦᱮᱸ ᱠᱟᱱᱟ? ᱚᱲᱟᱜ ᱫᱩᱣᱟᱹᱨ ᱫᱚ ᱵᱟᱹᱱᱩᱜ ᱛᱟᱢᱟ ᱥᱮ ᱪᱮᱫ? ᱮᱸᱜᱟᱢ ᱫᱚ ᱠᱟᱹᱢᱤ ᱠᱚᱫᱚᱭ ᱟᱹᱪᱩ ᱦᱮᱣᱟ ᱞᱮᱫ ᱢᱮᱭᱟ ᱥᱮ ᱵᱟᱝ? ᱚᱠᱟ ᱞᱮᱠᱟᱱ ᱮᱸᱜᱟᱢ ᱛᱟᱢ? ᱪᱷᱤ, ᱵᱟᱹᱦᱩ ᱵᱤᱴᱤ ᱠᱟᱱᱟᱢ, ᱛᱷᱚᱲᱟ ᱜᱟᱱ ᱫᱚ ᱞᱟᱡᱟᱜ ᱢᱮ᱾" ᱥᱟᱹᱡᱤ ᱫᱚ ᱵᱚᱦᱚᱜ ᱨᱮ ᱪᱮᱴᱮᱨ ᱧᱩᱨᱩᱭᱮᱱ ᱞᱮᱠᱟᱭ ᱟᱹᱭᱠᱟᱹᱣ ᱜᱮᱭᱟ, ᱢᱮᱱᱠᱷᱟᱱ ᱪᱤᱠᱟᱹᱭᱟ, ᱦᱩᱨᱩᱫ ᱛᱟᱹᱱᱤᱡ ᱞᱮᱠᱟᱭ ᱛᱤᱸᱜᱩ ᱛᱷᱤᱨᱮᱱ ᱜᱮ᱾ ᱚᱠᱚᱭᱟᱜ ᱡᱤᱣᱤ ᱵᱷᱟᱞᱟ ᱵᱟᱝ ᱞᱚᱜᱼᱟ ᱱᱚᱝᱠᱟᱱ ᱨᱚᱲ ᱟᱸᱡᱚᱢ ᱛᱮᱫᱚ? ᱵᱟᱨ ᱯᱮ ᱥᱮᱨᱢᱟ ᱠᱷᱮᱢᱟᱣ ᱯᱟᱨᱚᱢ ᱠᱮᱫ ᱨᱮᱦᱚᱸ ᱢᱤᱫ ᱫᱤᱱ ᱜᱟᱱ ᱦᱚᱸ ᱟᱡ ᱛᱤ ᱛᱮ ᱫᱟᱠᱟ ᱞᱚ ᱠᱟᱛᱮ ᱵᱟᱭ ᱡᱚᱢ ᱟᱠᱟᱫᱟ᱾ ᱥᱟᱹᱡᱤ ᱢᱟᱹᱭ ᱦᱟᱱᱦᱟᱨ ᱛᱮᱫᱟᱜ ᱛᱤ ᱛᱮᱜᱮ ᱡᱚᱢ ᱧᱩ ᱛᱟᱭ ᱫᱚ᱾ ᱤᱥᱤᱱ ᱵᱟᱥᱟᱝ ᱥᱟᱱᱟᱢᱟᱜ ᱥᱟᱹᱡᱤ ᱢᱟᱹᱭ ᱜᱮ ᱠᱚᱨᱟᱣᱟ, ᱢᱮᱱᱠᱷᱟᱱ ᱦᱟᱹᱴᱤᱧ ᱵᱮᱲᱟ ᱫᱚ ᱦᱟᱱᱦᱟᱨ ᱛᱮᱫ᱾ ᱫᱚᱢᱮ ᱮᱜᱮᱨ ᱨᱚᱲᱮ ᱟᱸᱡᱚᱢᱮᱫ ᱨᱮᱦᱚᱸ ᱞᱩᱛᱩᱨ ᱛᱩᱸᱵᱟᱹᱜ ᱠᱟᱛᱮ ᱛᱟᱦᱮᱱ ᱦᱩᱭᱩᱜ ᱠᱟᱱ ᱛᱟᱭᱟ ᱥᱟᱹᱡᱤ ᱢᱟᱹᱭ᱾ ᱜᱚᱧᱡᱚᱱ ᱛᱟᱞᱟᱨᱮ ᱛᱟᱦᱮᱱ ᱛᱮ ᱦᱚᱲᱢᱚ ᱯᱟᱹᱦᱤᱞ ᱞᱮᱠᱟ ᱞᱮᱜᱮᱡ ᱫᱚ ᱵᱟᱹᱱᱩᱜ ᱛᱟᱭᱟ᱾ ᱢᱤᱫ ᱧᱤᱫᱟᱹ ᱥᱟᱹᱡᱤ ᱢᱟᱹᱭ ᱟᱪᱠᱟ ᱜᱮ ᱫᱟᱜ ᱥᱮᱫ ᱪᱟᱞᱟᱜ ᱮᱦᱚᱵ ᱮᱱᱟ᱾ ᱵᱟᱨ ᱯᱮ ᱫᱚᱢᱮ ᱪᱟᱞᱟᱣ ᱜᱚᱫ ᱮᱱᱟ᱾ ᱦᱚᱲᱢᱚ ᱨᱮ ᱟᱹᱰᱤ ᱞᱟᱸᱜᱟᱭ ᱟᱹᱭᱠᱟᱹᱣ ᱠᱮᱫᱟ᱾ ᱡᱤᱣᱤ ᱨᱮ ᱵᱟᱝ ᱡᱩᱛᱮ ᱟᱹᱭᱠᱟᱹᱣ ᱠᱮᱫᱟ᱾ ᱠᱷᱟᱱ ᱦᱟᱱᱦᱟᱨ ᱛᱮᱫ ᱮ ᱞᱟᱹᱭ ᱟᱫᱮᱭᱟ ᱡᱮ ᱫᱟᱜ ᱥᱮᱫ ᱪᱟᱞᱟᱜ ᱤᱭᱟᱹᱛᱮ ᱞᱟᱸᱜᱟᱭ ᱟᱹᱭᱠᱟᱹᱣ ᱮᱫᱟ᱾ ᱱᱚᱣᱟ ᱫᱩᱠ ᱠᱟᱛᱷᱟ ᱟᱸᱡᱚᱢ ᱠᱟᱛᱮ ᱫᱚ ᱦᱟᱱᱦᱟᱨ ᱛᱮᱫ ᱢᱟ ᱢᱮᱱ ᱠᱮᱫᱟᱭ, "ᱟᱢ ᱞᱤᱵᱤᱲᱤ ᱫᱚ ᱪᱮᱫ ᱠᱚᱪᱚᱢ ᱛᱚᱜᱚᱡ ᱟᱠᱟᱱᱟ? ᱞᱟᱡ ᱫᱚ ᱦᱟᱥᱚ ᱵᱟᱝᱠᱷᱟᱱ ᱪᱤᱠᱟᱹ ᱢᱮᱭᱟ?" ᱮᱱᱮ ᱟᱫᱚ ᱦᱟᱱᱦᱟᱨ ᱛᱮᱫ ᱫᱚ ᱟᱛᱳ ᱨᱮᱱ ᱨᱟᱢᱫᱷᱩ ᱚᱡᱷᱟ ᱦᱚᱦᱚ ᱟᱹᱜᱩ ᱦᱚᱪᱚ ᱠᱮᱫ ᱠᱚᱣᱟᱭ᱾ ᱚᱡᱷᱟ ᱫᱚ ᱛᱤ ᱛᱩᱱᱩᱢ ᱠᱟᱛᱮ ᱢᱮᱥ ᱠᱚ ᱡᱟᱛᱮ ᱢᱮᱱ ᱠᱮᱫᱟ, "ᱰᱟᱹᱱ ᱵᱟᱹᱫᱤ ᱠᱚ ᱞᱟᱜᱟᱣ ᱟᱠᱟᱱᱟ᱾" ᱟᱨᱮ ᱥᱩᱱᱩᱢ ᱠᱮᱫᱟ ᱞᱮᱴᱷᱟ ᱯᱷᱟᱸᱫᱟᱣ ᱞᱟᱹᱜᱤᱫ᱾ ᱮᱠᱲᱩᱢ ᱢᱟᱪᱷᱟ ᱠᱟᱛᱮ ᱨᱩᱜᱤ ᱚᱝ ᱵᱟᱲᱟ ᱠᱮᱫᱮᱭᱟ᱾ ᱚᱝ ᱛᱮ ᱨᱩᱜᱤ ᱫᱚᱭ ᱯᱷᱟᱨᱱᱟᱜᱼᱟ, ᱵᱚᱨᱚᱝ ᱪᱚᱝ ᱟᱨ ᱜᱮ ᱫᱟᱜ ᱥᱮᱫ ᱮ ᱪᱟᱞᱟᱣ ᱮᱱᱟ᱾ ᱫᱚᱥᱟᱨ ᱦᱤᱞᱳᱜ ᱵᱮᱲᱟ ᱛᱮᱜᱮ ᱨᱩᱜᱤ ᱫᱚ ᱱᱚᱣᱟ ᱫᱷᱩᱲᱤ ᱫᱷᱟᱹᱨᱛᱤᱭ ᱵᱟᱹᱜᱤᱭᱟᱫᱟ᱾ ᱞᱟᱡ ᱦᱟᱹᱥᱩ ᱧᱟᱢ ᱵᱟᱨ ᱯᱮ ᱫᱤᱱ ᱞᱟᱦᱟᱨᱮ ᱥᱟᱹᱡᱤ ᱢᱟᱹᱭ ᱫᱚ ᱟᱡᱨᱮᱱ ᱡᱩᱨᱤ ᱱᱚᱣᱟ ᱪᱤᱴᱷᱤ ᱚᱞ ᱟᱫᱮ ᱛᱟᱦᱮᱸ ᱠᱟᱱᱟ, "ᱟᱥᱚᱜ ᱠᱟᱹᱱᱟᱹᱧ ᱱᱟᱯᱟᱭ ᱜᱮᱭᱟᱢ᱾ ᱱᱚᱣᱟ ᱦᱩᱰᱤᱧ ᱪᱤᱴᱷᱤ ᱛᱤᱧ ᱵᱟᱲᱟᱭ ᱦᱚᱪᱚ ᱟᱢ ᱠᱟᱱᱟ, ᱟᱢᱟᱜ ᱡᱩᱞᱩᱜ ᱰᱤᱵᱤᱭᱟᱜ ᱵᱟᱹᱛᱤ ᱫᱚ ᱦᱚᱭ ᱵᱷᱟᱱᱰᱚ ᱛᱮ ᱧᱩᱨᱩ ᱧᱩᱨᱩᱜ ᱠᱟᱱᱟ᱾ ᱦᱩᱭ ᱫᱟᱲᱮᱭᱟᱜᱼᱟ ᱤᱲᱤᱡᱚᱜᱼᱟ ᱟᱨ ᱟᱢᱟᱜ ᱚᱲᱟᱜ ᱫᱚ ᱧᱩᱛᱩᱜᱼᱟ᱾ ᱢᱟ ᱢᱤᱫ ᱫᱚᱢ ᱜᱟᱱ ᱦᱤᱡᱩᱜ ᱢᱮ, ᱟᱥ ᱢᱮᱱᱟᱜ ᱛᱤᱧᱟ ᱦᱤᱡᱩᱜ ᱜᱮᱭᱟᱢ ᱱᱟᱦᱟᱜ᱾ ᱛᱟᱦᱮᱱ ᱫᱚ ᱱᱤᱱᱟᱹᱜ ᱜᱮ᱾ ᱟᱢᱨᱮᱱ ᱚᱱᱛᱚᱨ ᱠᱟᱹᱲᱢᱤ ᱥᱟᱹᱡᱤ ᱢᱟᱹᱭ᱾" ᱥᱟᱹᱡᱤ ᱢᱟᱹᱭ ᱨᱮᱱ ᱡᱤᱣᱤ ᱡᱩᱨᱤ ᱫᱚ ᱠᱳᱞᱠᱟᱛᱟ ᱨᱮ ᱪᱟᱹᱠᱨᱤ ᱠᱟᱱᱟ᱾ ᱪᱤᱴᱷᱤ ᱥᱮᱴᱮᱨᱚᱜ ᱨᱮ ᱛᱷᱚᱲᱟ ᱵᱤᱞᱚᱢ ᱮᱱᱟ᱾ ᱱᱚᱣᱟ ᱛᱟᱞᱟ ᱨᱮᱜᱮ ᱥᱟᱹᱡᱤ ᱢᱟᱹᱭ ᱢᱟ ᱫᱷᱟᱹᱨᱛᱤ ᱢᱟᱭ ᱵᱟᱹᱜᱤᱭᱮᱫ᱾ ᱡᱟᱶᱟᱭ ᱛᱮᱫ ᱪᱤᱴᱷᱤ ᱫᱚᱭ ᱧᱟᱢ ᱠᱮᱫᱟ, ᱢᱮᱱᱠᱷᱟᱱ ᱪᱤᱴᱷᱤ ᱨᱮᱭᱟᱜ ᱰᱷᱚᱝ ᱛᱮᱫ ᱫᱚ ᱵᱟᱭ ᱵᱩᱡᱷᱟᱹᱣ ᱧᱟᱢ ᱞᱮᱫᱟ᱾ ᱟᱛᱳ ᱚᱲᱟᱜ ᱦᱤᱡᱩᱜ ᱮ ᱜᱚᱴᱟ ᱜᱚᱫ ᱠᱮᱫᱟ᱾ ᱫᱟᱢ ᱫᱟᱢ ᱨᱮᱭᱟᱜ ᱥᱟᱹᱲᱤ ᱥᱟᱭ ᱠᱤᱨᱤᱧ ᱠᱮᱫᱟ ᱟᱨ ᱚᱲᱟᱜ ᱮ ᱢᱚᱦᱰᱟᱭᱮᱱᱟ᱾ ᱢᱮᱱᱠᱷᱟᱱ ᱦᱚᱨ ᱨᱮᱜᱮ ᱟᱸᱡᱚᱢ ᱠᱮᱫᱟ, ᱚᱲᱟᱜ ᱨᱮᱭᱟᱜ ᱟᱡᱟᱜ ᱡᱳᱞᱳᱜ ᱵᱟᱹᱛᱤ ᱫᱚ ᱥᱟᱹᱨᱤᱜᱮ ᱤᱲᱤᱡ ᱛᱮᱵᱟᱜ ᱟᱠᱟᱱᱟ᱾ ᱟᱡ ᱟᱹᱣᱨᱤ ᱥᱮᱴᱮᱨᱚᱜ ᱨᱮᱜᱮ ᱚᱲᱟᱜ ᱥᱮᱴᱮᱨ ᱠᱟᱛᱮ ᱵᱟᱰᱟᱭ ᱠᱮᱫᱟ, ᱡᱩᱨᱤ ᱛᱟᱭ ᱫᱚ ᱫᱟᱱᱟᱝ ᱮᱱᱟ᱾ ᱱᱚᱣᱟ ᱫᱚ ᱟᱡ ᱛᱮᱜᱮ ᱟᱭ ᱩᱢᱟᱹᱱ ᱧᱟᱢ ᱠᱮᱫᱟ᱾ ᱨᱟᱪᱟ ᱨᱮ ᱥᱤᱸᱫᱩᱨ ᱴᱤᱠᱟᱹᱜ ᱧᱮᱞᱛᱮ ᱜᱩᱱᱟᱹᱱ ᱮᱱᱟ᱾ ᱛᱮᱦᱮᱧ ᱦᱚᱸ ᱥᱟᱱᱛᱟᱞ ᱥᱚᱢᱟᱡᱽ ᱫᱚ ᱟᱸᱫᱷᱟ ᱯᱟᱹᱛᱭᱟᱹᱣ ᱨᱮ ᱩᱲᱩ ᱰᱩᱵᱩ ᱯᱟᱭᱨᱟ ᱵᱟᱲᱟᱭ ᱠᱟᱱ ᱜᱮᱭᱟ᱾ ᱦᱟᱭ ᱥᱟᱱᱛᱟᱞ, ᱦᱟᱭ ᱥᱚᱢᱟᱡᱽ! ᱥᱟᱹᱡᱤ ᱡᱟᱶᱟᱭ ᱥᱤᱸᱫᱩᱨ ᱴᱤᱠᱟᱹᱜ ᱨᱟᱪᱟ ᱨᱮ ᱢᱮᱫ ᱫᱟᱜ ᱡᱚᱨᱚᱭᱮᱱ ᱛᱟᱭᱟ᱾ ᱢᱤᱫ ᱫᱷᱟᱨᱮ ᱨᱮ ᱛᱤᱸᱜᱩ ᱛᱷᱤᱨ ᱮᱱᱟ ᱟᱨ ᱚᱲᱟᱜ ᱮ ᱵᱮᱸᱜᱮᱫ ᱟᱫᱟ᱾ ᱫᱟᱢ ᱫᱟᱢ ᱨᱮᱭᱟᱜ ᱥᱟᱹᱲᱤ ᱥᱟᱭᱟ ᱫᱚ ᱢᱚᱴᱨᱟ ᱨᱮᱜᱮ ᱛᱟᱦᱮᱸᱭᱮᱱᱟ᱾ ᱵᱟᱭ ᱨᱟᱲᱟ ᱞᱮᱫᱟ᱾ ᱪᱤᱠᱟᱹᱭ ᱞᱟᱹᱜᱤᱫ ᱨᱟᱲᱟᱭᱟ? ᱚᱠᱚᱭ ᱞᱟᱫᱮᱭᱟᱭᱟ? ᱟᱨ ᱟᱹᱰᱤ ᱦᱟᱢᱟᱞ ᱢᱚᱱ ᱟᱛᱮ ᱚᱲᱟᱜ ᱮ ᱵᱚᱞᱚᱭᱮᱱᱟ ᱨᱟᱪᱟ ᱠᱷᱚᱱ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾